ᱟᱥᱳᱠ ᱴᱩᱰᱩ ᱱᱮᱛᱟᱨ ᱨᱮᱱ ᱴᱨᱮᱱᱰᱤᱝ ᱥᱴᱟᱨ ᱠᱟᱱᱟᱭ᱾ ᱪᱮᱫ ᱠᱷᱟᱹᱛᱤᱨ ᱴᱨᱮᱱᱰᱤᱝ ᱥᱴᱟᱨ ᱠᱟᱱᱟᱭ ᱟᱨ ᱪᱮᱫ ᱞᱟᱹᱜᱤᱫ ᱡᱟᱫᱟᱛᱟᱨ ᱦᱚᱲ ᱠᱚ ᱠᱩᱥᱤᱭᱟᱭ ᱠᱟᱱᱟ, ᱚᱱᱟ ᱱᱚᱣᱟ ᱵᱷᱤᱰᱤᱭᱳ ᱨᱮᱵᱚᱱ ᱵᱟᱲᱟᱭᱟ᱾ ᱟᱥᱳᱠ ᱴᱩᱰᱩ ᱫᱚ ᱟᱯᱮ ᱯᱮ ᱵᱟᱲᱟᱭ ᱜᱮᱭᱟ, ᱜᱳᱰᱰᱟ ᱡᱮᱞᱟ ᱨᱮᱱ ᱠᱟᱱᱟᱭ᱾ ᱟᱨ ᱩᱱᱤ ᱫᱚ ᱜᱳᱰᱰᱟ ᱡᱮᱞᱟ ᱠᱷᱚᱱ ᱜᱮ ᱟᱞᱟᱜᱽ ᱟᱞᱟᱜᱽ ᱰᱤᱯᱷᱟᱨᱮᱱᱴ ᱞᱳᱠᱮᱥᱚᱱ ᱨᱮ ᱵᱷᱤᱰᱤᱭᱳ ᱵᱮᱱᱟᱣ ᱛᱟᱦᱮᱱᱟ ᱟᱨ ᱢᱤᱫᱴᱮᱡ ᱮᱞᱵᱟᱢ ᱥᱴᱟᱨ ᱠᱟᱱᱟᱭ᱾ ᱞᱮᱠᱤᱱ ᱵᱟᱛ ᱦᱩᱭᱩᱜ ᱠᱟᱱᱟ ᱠᱤ ᱡᱟᱫᱟᱛᱟᱨ ᱦᱚᱲ ᱩᱱᱤ ᱪᱮᱫᱟᱜ ᱠᱚ ᱠᱩᱥᱤᱭᱟᱭ ᱠᱟᱱᱟ, ᱱᱮᱛᱟᱨ ᱨᱮᱱ ᱭᱩᱛᱷ ᱩᱱᱤ ᱪᱮᱫᱟᱜ ᱠᱚ ᱠᱩᱥᱤᱭᱟᱭ ᱠᱟᱱᱟ, ᱤᱱᱟᱹᱜ ᱡᱟᱫᱟ ᱯᱷᱮᱱᱥ ᱯᱷᱚᱞᱳᱭᱤᱝ ᱩᱱᱤ ᱪᱮᱫᱟᱜ ᱢᱮᱱᱟᱜ ᱛᱟᱭᱟ? ᱱᱚᱣᱟ ᱥᱟᱱᱟᱢ ᱨᱮᱱᱟᱜ, ᱱᱚᱣᱟ ᱥᱟᱱᱟᱢ ᱡᱟᱦᱟᱸ ᱠᱚᱥᱪᱮᱱ ᱦᱤᱡᱩᱜ ᱠᱟᱱᱟ, ᱱᱚᱣᱟ ᱨᱮᱱᱟᱜ ᱮᱱᱥᱟᱨ ᱟᱯᱮ ᱱᱚᱣᱟ ᱵᱷᱤᱰᱤᱭᱳ ᱨᱮᱜᱮ ᱯᱮ ᱧᱟᱢᱟ᱾ ᱛᱚ ᱫᱮᱞᱟ, ᱱᱚᱣᱟ ᱵᱷᱤᱰᱤᱭᱳ ᱨᱮ ᱤᱧ ᱥᱟᱶᱛᱮ ᱢᱩᱪᱟᱹᱫ ᱦᱟᱹᱵᱤᱡ ᱯᱮ ᱛᱟᱦᱮᱱᱟ᱾ ᱮᱠᱪᱩᱭᱮᱞᱤ ᱜᱟᱭᱡ, ᱟᱥᱳᱠ ᱴᱩᱰᱩ ᱡᱟᱦᱟᱸᱭ ᱢᱚᱛᱞᱚᱵ ᱥᱟᱱᱛᱷᱟᱞᱤ ᱮᱞᱵᱟᱢ ᱥᱴᱟᱨ ᱠᱟᱱᱟᱭ, ᱩᱱᱤ ᱫᱚ ᱱᱤᱭᱩ ᱡᱮᱱᱟᱨᱮᱥᱚᱱ ᱡᱟᱦᱟᱸ ᱠᱚ ᱡᱮ ᱞᱮᱠᱟᱱᱟᱜ ᱜᱟᱱᱟ ᱠᱚ ᱠᱩᱥᱤᱭᱟᱜᱼᱟ, ᱚᱱᱠᱟᱱᱟᱜ ᱜᱟᱱᱟᱭ ᱩᱰᱩᱠ ᱮᱫᱟ᱾ ᱛᱚ ᱚᱱᱟᱛᱮ ᱡᱟᱫᱟ ᱠᱷᱚᱱ ᱡᱟᱫᱟ ᱭᱩᱛᱷ ᱡᱮᱱᱟᱨᱮᱥᱚᱱ ᱡᱟᱦᱟᱸ ᱢᱮᱱᱟᱜ ᱠᱚᱣᱟ, ᱩᱱᱤᱭᱟᱜ ᱜᱟᱱᱟ ᱞᱟᱭᱤᱠ, ᱥᱮᱭᱟᱨ ᱟᱨ ᱪᱮᱱᱮᱞ ᱠᱚ ᱥᱟᱵᱥᱠᱨᱟᱭᱤᱵ ᱮᱫ ᱛᱟᱭᱟ, ᱛᱚ ᱯᱷᱮᱥᱵᱩᱠ ᱯᱮᱡᱽ ᱠᱚᱨᱮ ᱡᱟᱫᱟ ᱩᱱᱤ ᱠᱚ ᱯᱷᱚᱞᱳᱭᱮᱫᱮ ᱠᱟᱱᱟ᱾ ᱜᱟᱭᱡ, ᱡᱟᱢᱟᱱᱟ ᱱᱮᱛᱟᱨ ᱫᱚ ᱱᱚᱣᱟ ᱠᱟᱱᱟ ᱠᱤ ᱡᱟᱦᱟᱸ ᱪᱟᱞᱟᱜ ᱠᱟᱱᱟ ᱚᱱᱠᱟᱱᱟᱜ ᱜᱮᱢ ᱪᱟᱞᱟᱣᱟ, ᱛᱟᱵ ᱜᱮ ᱪᱟᱞᱟᱜᱼᱟ᱾ ᱛᱚ ᱟᱥᱳᱠ ᱴᱩᱰᱩ ᱫᱚ ᱚᱱᱠᱟᱱᱟᱜ ᱠᱚᱱᱴᱮᱱᱴ ᱜᱮ ᱭᱩᱛᱷ ᱮ ᱮᱢᱟ ᱠᱚ ᱠᱟᱱᱟ, ᱡᱟᱦᱟᱸᱭ ᱱᱮᱛᱟᱨᱟᱜ ᱡᱟᱢᱟᱱᱟ ᱨᱮ ᱵᱚᱦᱚᱛ ᱡᱟᱫᱟ ᱠᱚ ᱞᱟᱭᱤᱠ ᱛᱟᱦᱮᱱᱟ᱾ ᱛᱚ ᱱᱚᱣᱟ ᱜᱮ ᱣᱟᱡᱟ ᱢᱮᱱᱟᱜᱼᱟ ᱠᱤ ᱟᱥᱳᱠ ᱴᱩᱰᱩ ᱫᱚ ᱟᱭᱢᱟ ᱡᱟᱫᱟ ᱯᱷᱮᱱᱥ ᱯᱷᱚᱞᱳᱭᱤᱝ ᱭᱟ ᱛᱚ ᱵᱚᱦᱚᱛ ᱠᱚᱢ ᱥᱚᱢᱚᱭ ᱨᱮ ᱟᱭᱢᱟ ᱯᱷᱮᱱᱥ ᱯᱷᱚᱞᱳᱭᱤᱝ ᱮ ᱧᱟᱢ ᱠᱮᱫᱟ᱾ ᱛᱚ ᱱᱚᱣᱟ ᱵᱷᱤᱰᱤᱭᱳ ᱚᱠᱟ ᱞᱮᱠᱟ ᱯᱮ ᱵᱩᱡᱷᱟᱹᱣ ᱠᱮᱫᱟ, ᱠᱚᱢᱮᱱᱴ ᱥᱮᱠᱥᱚᱱ ᱨᱮ ᱠᱚᱢᱮᱱᱴ ᱠᱟᱛᱮ ᱡᱟᱹᱨᱩᱲ ᱯᱮ ᱞᱟᱹᱭ ᱛᱟᱵᱚᱱᱟ᱾ ᱢᱟ ᱮᱱᱠᱷᱟᱱ ᱡᱚᱛᱚ ᱠᱚᱜᱮ ᱡᱚᱦᱟᱨ᱾